ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱫᱩᱠ ᱫᱚ ᱱᱚᱣᱟ, ᱢᱟᱱᱮ ᱟᱞᱮ ᱥᱟᱞᱟᱜ ᱚᱱᱠᱟᱱ ᱜᱷᱚᱴᱚᱱᱟ ᱜᱷᱚᱴᱟᱣ ᱟᱠᱟᱱᱟ, ᱟᱯᱮ ᱠᱚ ᱥᱟᱞᱟᱜ ᱚᱱᱠᱟ ᱦᱩᱭᱩᱜ ᱠᱟᱱᱟ ᱥᱮ ᱵᱟᱝᱟ, ᱟᱯᱮ ᱮᱨᱤᱭᱟ ᱠᱚᱨᱮ ᱚᱱᱠᱟᱱ ᱜᱷᱚᱴᱚᱱᱟ ᱧᱮᱞᱚᱜᱚᱜ ᱠᱟᱱᱟ ᱥᱮ ᱵᱟᱝᱟ, ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱧᱟ᱾ ᱠᱷᱟᱸᱰᱟ ᱞᱩᱜᱽᱲᱤ ᱛᱮ ᱜᱚᱲᱚᱢ ᱦᱟᱲᱟᱢ ᱡᱷᱚᱛᱚ ᱡᱟᱭᱜᱟᱭ ᱜᱮᱸᱰᱟᱣ ᱦᱚᱪᱚᱭᱮᱱᱟ᱾ ᱥᱟᱹᱨᱤ ᱜᱮ ᱵᱚᱭᱦᱟ ᱢᱤᱥᱤ ᱠᱚ, ᱠᱷᱟᱸᱰᱟ ᱞᱩᱜᱽᱲᱤ ᱛᱮ᱾ ᱟᱞᱮ ᱟᱹᱛᱩ ᱨᱮᱫᱚ ᱢᱟᱱᱮ ᱵᱟᱨ ᱨᱚᱠᱚᱢ ᱡᱟᱹᱛᱤ ᱦᱚᱲ ᱠᱚ ᱛᱟᱦᱮᱱᱟ, ᱢᱤᱫᱴᱟᱝ ᱦᱩᱭᱩᱜ ᱠᱟᱱᱟ ᱠᱚ ᱯᱮᱬᱮ, ᱢᱤᱫᱴᱟᱝ ᱦᱩᱭᱩᱜ ᱠᱟᱱᱟ ᱠᱚ ᱥᱟᱱᱛᱟᱲ᱾ ᱛᱚ ᱱᱩᱠᱩ ᱯᱮᱬᱮ ᱫᱚ ᱪᱮᱫ ᱠᱚ ᱪᱤᱠᱟᱹ ᱠᱟᱜᱼᱟ, ᱥᱮᱫᱟᱭ ᱱᱩᱠᱩᱣᱟᱜ ᱫᱚ ᱡᱟᱭᱜᱟ ᱯᱚᱛᱨᱚ ᱪᱮᱫ ᱦᱚᱸ ᱵᱟᱝ ᱛᱟᱦᱮᱸ ᱠᱟᱱᱟ᱾ ᱟᱞᱮᱭᱤᱡ ᱜᱚᱲᱚᱢ ᱦᱟᱲᱟᱢ ᱩᱱᱤ ᱴᱷᱮᱡ ᱫᱚ ᱟᱹᱰᱤ ᱜᱟᱱ ᱡᱟᱭᱜᱟ ᱛᱟᱦᱮᱸ ᱠᱟᱱᱟ, ᱢᱟᱱᱮ ᱡᱟᱭᱜᱟ ᱛᱮᱫᱚᱭ ᱠᱤᱥᱟᱹᱬ ᱞᱮᱱᱟᱭ, ᱟᱹᱰᱤ ᱰᱷᱮᱨ ᱡᱟᱭᱜᱟ᱾ ᱴᱟᱠᱟ ᱯᱩᱭᱥᱟᱹ ᱛᱮᱫᱚ ᱨᱮᱸᱜᱮᱡ ᱜᱮ ᱛᱟᱦᱮᱸ ᱠᱟᱱᱟᱭ, ᱵᱩᱫᱷᱤ ᱛᱮᱦᱚᱸ ᱨᱮᱸᱜᱮᱡ ᱜᱮ ᱛᱟᱦᱮᱸ ᱠᱟᱱᱟᱭ, ᱱᱚᱞᱮᱡᱽ ᱵᱟᱹᱱᱩᱜᱼᱟ, ᱚᱞ ᱯᱟᱲᱦᱟᱣ ᱵᱟᱹᱱᱩᱜᱼᱟ, ᱢᱮᱱᱠᱷᱟᱱ ᱱᱚᱜᱼᱚᱭ ᱡᱮ ᱡᱟᱦᱟᱸ ᱵᱟᱹᱫᱽ ᱵᱟᱹᱭᱦᱟᱹᱲ ᱡᱷᱚᱛᱚ, ᱢᱟᱱᱮ ᱱᱚᱜᱼᱚ ᱱᱚᱣᱟ ᱯᱟᱠᱟᱯᱟᱠᱤ ᱡᱟᱦᱟᱸ ᱱᱚᱜᱼᱚᱭ ᱡᱮ ᱯᱟᱹᱪᱷᱞᱟᱹ ᱥᱮᱫ ᱡᱟᱦᱟᱸ ᱯᱮ ᱧᱮᱞᱮᱜᱼᱟ, ᱚᱱᱟ ᱜᱟᱰᱟ ᱫᱷᱟᱨᱮ ᱨᱤᱧ ᱛᱤᱸᱜᱩ ᱟᱠᱟᱱᱟ, ᱱᱚᱜᱼᱚᱭ ᱱᱚᱝᱠᱟ ᱛᱮ ᱡᱮᱛᱠᱤ ᱱᱚᱣᱟ ᱠᱚ ᱵᱟᱹᱫᱽ, ᱱᱚᱣᱟ ᱠᱚ, ᱱᱚᱣᱟ ᱠᱚ, ᱱᱚᱣᱟ ᱠᱚ, ᱢᱟᱱᱮ ᱡᱷᱚᱛᱚ ᱵᱟᱹᱫᱽ ᱱᱚᱝᱠᱟ ᱛᱮᱫᱚ ᱱᱚᱣᱟ ᱜᱟᱰᱟ ᱫᱷᱟᱨᱮ ᱟᱞᱮ ᱚᱲᱟᱜ ᱠᱷᱚᱱ ᱡᱟᱦᱟᱸ ᱞᱟᱜᱟᱣᱮᱱᱟ ᱜᱟᱰᱟ ᱫᱷᱟᱨᱮ ᱫᱷᱟᱹᱵᱤᱡ ᱡᱷᱚᱛᱚ ᱤᱧ ᱜᱚᱲᱚᱢ ᱦᱟᱲᱟᱢᱟᱜ ᱵᱟᱹᱫᱽ᱾ ᱢᱮᱱᱠᱷᱟᱱ ᱱᱚᱣᱟ ᱠᱚ ᱦᱟᱸᱜ ᱵᱟᱹᱫᱽ ᱠᱚᱢᱟ ᱠᱤᱪᱷᱩ ᱜᱟᱱ ᱵᱟᱧᱪᱟᱣ ᱟᱠᱟᱱ ᱜᱮᱭᱟ, ᱢᱮᱱᱠᱷᱟᱱ ᱱᱚᱜᱼᱚᱭ ᱡᱮ ᱰᱟᱹᱦᱤ ᱠᱚ ᱛᱟᱦᱮᱸ ᱠᱟᱱᱟ, ᱡᱟᱦᱟᱸ ᱮᱴᱟᱜ ᱡᱟᱭᱜᱟ ᱠᱚ ᱛᱟᱦᱮᱸ ᱠᱟᱱᱟ ᱡᱟᱦᱟᱸ, ᱚᱱᱟ ᱠᱚᱫᱚ ᱩᱱᱠᱩ ᱯᱮᱬᱮ ᱴᱷᱮᱱᱮ ᱜᱮᱸᱰᱟᱣ ᱦᱚᱪᱚᱭᱮᱱᱟ᱾ ᱪᱮᱫ ᱟᱠᱟᱨᱮ ᱜᱮᱸᱰᱟᱣ ᱦᱚᱪᱚᱭᱮᱱᱟ? ᱠᱷᱟᱸᱰᱟ ᱞᱩᱜᱽᱲᱤ ᱛᱮ᱾ ᱱᱚᱜᱼᱚᱭ ᱱᱚᱣᱟ ᱜᱮ ᱟᱹᱰᱤ ᱦᱟᱦᱟᱲᱟ ᱵᱩᱡᱷᱟᱹᱜᱼᱟ, ᱟᱹᱰᱤ ᱫᱩᱠ ᱵᱩᱡᱷᱟᱹᱜᱼᱟ᱾ ᱠᱷᱟᱸᱰᱟ ᱞᱩᱜᱽᱲᱤ ᱛᱮ ᱜᱮᱸᱰᱟᱣ ᱦᱚᱪᱚᱭᱮᱱᱟ᱾ ᱟᱵᱚ ᱢᱟ ᱠᱷᱟᱸᱰᱟ ᱞᱩᱜᱽᱲᱤ ᱵᱚᱱ ᱫᱚᱨᱠᱟᱨᱚᱜ ᱜᱮᱭᱟ ᱢᱤᱢᱤᱫᱴᱟᱝ ᱚᱠᱮᱡᱚᱱ ᱨᱮ᱾ ᱛᱚ ᱤᱱᱟᱹ ᱚᱠᱛᱚ ᱨᱮ ᱟᱫᱚ ᱠᱷᱟᱸᱰᱟ ᱞᱩᱜᱽᱲᱤ ᱫᱮ ᱤᱢᱟᱹᱧ ᱢᱮ᱾ ᱩᱱᱠᱩ ᱯᱮᱬᱮ ᱪᱮᱫ ᱠᱚ ᱪᱤᱠᱟᱹ ᱠᱮᱜᱼᱟ? ᱩᱱᱠᱩ ᱢᱟ ᱦᱟᱸᱜ ᱠᱚ ᱪᱟᱞᱟᱠ ᱜᱮᱭᱟ, ᱴᱤᱯᱟᱹ ᱠᱚ ᱢᱟᱨᱟᱣ ᱦᱚᱪᱚ ᱠᱮᱫᱮᱭᱟ᱾ ᱴᱷᱤᱠ ᱜᱮᱭᱟ, ᱮᱢᱟᱢᱟᱞᱮ, ᱯᱩᱭᱥᱟᱹ ᱢᱟ ᱵᱟᱹᱱᱩᱜ ᱛᱟᱢᱟ, ᱴᱤᱯᱟᱹ ᱢᱟᱨᱟᱣ ᱢᱮ, ᱱᱚᱣᱟ ᱠᱟᱜᱚᱡᱽ ᱯᱚᱛᱨᱚ ᱨᱮ ᱴᱤᱯᱟᱹ ᱢᱟᱨᱟᱣ ᱢᱮ᱾ ᱴᱤᱯᱟᱹᱭ ᱢᱟᱨᱟᱣ ᱠᱮᱜᱼᱟ, ᱵᱟᱭ ᱵᱟᱲᱟᱭᱟ᱾ ᱡᱚᱠᱷᱚᱱᱮ ᱢᱟᱨᱟᱣ ᱠᱮᱜᱼᱟᱭ, ᱚᱱᱟ ᱟᱫᱚ ᱟᱠᱚ ᱢᱟ ᱚᱞ ᱯᱟᱲᱦᱟᱣ ᱠᱚ, ᱚᱱᱟ ᱟᱫᱚ ᱠᱚ ᱟᱠᱚ ᱠᱚ ᱯᱟᱴᱟᱣᱮᱱᱟ᱾ ᱟᱨ ᱩᱱ ᱡᱚᱠᱷᱚᱱ ᱢᱟ ᱚᱱᱠᱟ ᱨᱩᱞ ᱨᱮᱜᱩᱞᱮᱥᱚᱱ ᱵᱟᱝ ᱛᱟᱦᱮᱸ ᱠᱟᱱᱟ ᱡᱮ ᱮᱥᱴᱤ ᱟᱜ ᱡᱟᱭᱜᱟ ᱵᱟᱢ ᱯᱟᱴᱟ ᱫᱟᱲᱮᱭᱟᱜᱼᱟ ᱥᱮ ᱪᱮᱫ, ᱚᱱᱮ ᱚᱱᱠᱟ᱾ ᱢᱟᱱᱮ ᱠᱤᱪᱷᱩ ᱜᱟᱱ ᱯᱮᱬᱮ ᱫᱚ ᱱᱚᱝᱠᱟ ᱛᱮᱠᱚ ᱯᱟᱴᱟ ᱠᱮᱜᱼᱟ, ᱟᱠᱚ ᱦᱚᱸ ᱧᱩᱛᱩᱢ ᱠᱚ ᱚᱞ ᱮᱱᱟ ᱟᱵᱚ ᱥᱟᱱᱛᱟᱲᱟᱜ ᱴᱟᱭᱴᱮᱞ᱾ ᱫᱷᱚᱨᱚ ᱡᱮ ᱢᱤᱫ ᱦᱚᱲᱟᱜ ᱧᱩᱛᱩᱢ ᱢᱮᱱᱟᱜ ᱠᱟᱜᱼᱟ, ᱢᱤᱫᱴᱟᱝ ᱫᱤᱠᱩ ᱧᱩᱛᱩᱢ ᱵᱤᱠᱟᱥ ᱛᱟᱱᱟᱜ ᱢᱮᱱᱟᱜ ᱠᱟᱜᱼᱟ, ᱩᱱᱤ ᱫᱚᱭ ᱚᱞ ᱮᱱᱟᱭ ᱵᱤᱠᱟᱥ ᱴᱩᱰᱩ ᱛᱟᱱᱟᱜ ᱮ ᱚᱞ ᱮᱱᱟᱭ, ᱢᱟᱱᱮ ᱥᱟᱱᱛᱟᱲ ᱧᱩᱛᱩᱢᱮ ᱮᱢ ᱮᱱᱟᱭ᱾ ᱮᱸᱰᱮ ᱨᱮ ᱥᱮᱫ ᱫᱚ ᱦᱟᱸᱜ ᱮ ᱤᱫᱤ ᱫᱟᱲᱮᱭᱟᱜᱼᱟᱭ ᱟᱵᱚᱣᱟᱜ ᱡᱟᱭᱜᱟ᱾ ᱫᱷᱚᱨᱚ ᱡᱮ ᱢᱤᱫ ᱦᱚᱲᱟᱜ ᱧᱩᱛᱩᱢ ᱢᱮᱱᱟᱜᱼᱟ ᱨᱚᱢᱮᱥ, ᱩᱱᱤ ᱫᱚ ᱨᱚᱢᱮᱥ ᱥᱚᱨᱮᱱ ᱛᱟᱱᱟᱜ ᱮ ᱚᱞ ᱮᱱᱟᱭ, ᱤᱱᱟᱹ ᱠᱷᱟᱱ ᱫᱚ ᱟᱵᱚᱣᱟᱜ ᱡᱟᱭᱜᱟᱭ ᱤᱫᱤ ᱠᱮᱜᱼᱟ᱾ ᱨᱚᱢᱮᱥ ᱥᱚᱨᱮᱱ ᱚᱞ ᱠᱟᱛᱮ ᱰᱚᱠᱩᱢᱮᱱᱴ, ᱡᱟᱞ ᱰᱚᱠᱩᱢᱮᱱᱴ ᱠᱚ ᱵᱮᱱᱟᱣ ᱠᱟᱛᱮ ᱤᱱᱟᱹ ᱯᱚᱨᱮ ᱦᱟᱱᱛᱮ ᱨᱮ ᱵᱚᱫᱚᱞ ᱠᱮᱜᱼᱟ᱾ ᱛᱚ ᱱᱚᱜᱼᱚᱭ ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱟᱫᱚ ᱡᱷᱚᱛᱚ ᱡᱟᱭᱜᱟ ᱡᱚᱠᱷᱚᱱ, ᱡᱷᱚᱛᱚ ᱠᱷᱚᱡ ᱠᱤᱪᱷᱩ ᱜᱟᱱ ᱡᱟᱭᱜᱟ ᱡᱚᱠᱷᱚᱱᱮ ᱨᱮᱡ ᱦᱚᱪᱚᱭᱮᱱᱟ, ᱟᱫᱚ ᱤᱧ ᱵᱟᱵᱟ ᱛᱟᱠᱚ ᱡᱚᱠᱷᱚᱱ ᱠᱚ ᱴᱷᱤᱠᱟᱹ ᱠᱮᱜᱼᱟ ᱱᱚᱣᱟ ᱜᱷᱚᱴᱚᱱᱟ ᱱᱚᱝᱠᱟ, ᱟᱵᱚᱣᱟᱜ ᱯᱟᱴᱟ ᱨᱮᱢᱟ ᱵᱟᱹᱱᱩᱜ ᱠᱟᱜᱼᱟ ᱡᱟᱭᱜᱟ, ᱱᱚᱣᱟ ᱡᱟᱭᱜᱟ ᱢᱟ ᱟᱵᱚᱣᱟᱜ ᱠᱟᱱᱟ, ᱢᱮᱱᱠᱷᱟᱱ ᱯᱟᱴᱟ ᱨᱮᱢᱟ ᱵᱟᱹᱱᱩᱜᱼᱟ, ᱚᱠᱟᱭᱮᱱᱟ? ᱯᱟᱴᱟ ᱠᱷᱚᱡ ᱪᱤᱠᱟᱹᱛᱮ ᱟᱫ ᱮᱱᱟ? ᱤᱱᱟᱹᱜ ᱛᱮᱫᱚ ᱟᱠᱚ ᱩᱠᱩ ᱩᱠᱩ ᱛᱮᱠᱚ ᱦᱟᱱᱛᱮ ᱱᱟᱛᱮ ᱯᱩᱨᱟᱹ ᱠᱚ ᱟᱠᱚ ᱠᱚ ᱥᱮᱴᱮᱞᱢᱮᱱᱴ ᱪᱟᱵᱟ ᱠᱟᱜᱼᱟ᱾ ᱤᱱᱟᱹ ᱯᱚᱨᱮ ᱪᱮᱫ ᱜᱚᱱᱰᱚᱜᱳᱞ ᱪᱟᱹᱞᱩᱭᱮᱱᱟ, ᱜᱚᱱᱰᱚᱜᱳᱞ ᱵᱷᱤᱛᱤᱨ ᱨᱮ ᱟᱵᱚ ᱢᱟ ᱩᱱ ᱡᱚᱠᱷᱟᱜ ᱢᱟ ᱱᱮᱛᱟᱨ ᱠᱚ ᱜᱮ ᱥᱮᱱ ᱠᱚ ᱥᱤᱠᱠᱷᱤᱛ ᱮᱱᱟ, ᱩᱱ ᱡᱚᱠᱷᱟᱜ ᱫᱚ ᱵᱟᱝᱟ᱾ ᱜᱚᱱᱰᱚᱜᱳᱞ ᱦᱩᱭᱮᱱ ᱢᱟᱱᱮ ᱫᱮ ᱵᱚᱱ ᱢᱟᱜ ᱜᱚᱡ ᱠᱚᱣᱟ, ᱵᱟᱠᱷᱟᱡ ᱵᱚᱱ ᱛᱩᱧ ᱜᱚᱡ ᱠᱚᱣᱟ᱾ ᱟᱫᱚ ᱯᱩᱞᱤᱥ ᱠᱚ ᱡᱚᱠᱷᱚᱱ ᱠᱚ ᱦᱮᱡ ᱮᱱᱟ, ᱟᱞᱮ ᱨᱮᱱ ᱦᱚᱲ ᱫᱚ, ᱟᱞᱮ ᱜᱚᱲᱚᱢ ᱦᱟᱲᱟᱢ ᱛᱟᱠᱚ ᱨᱮᱱ ᱦᱚᱲ, ᱢᱟᱱᱮ ᱦᱚᱯᱚᱱ ᱠᱚ, ᱢᱟᱱᱮ ᱤᱧ ᱵᱟᱵᱟ ᱛᱟᱠᱚ ᱫᱚ ᱪᱮᱫ ᱠᱚ ᱪᱤᱠᱟᱹ ᱠᱮᱜᱼᱟ, ᱯᱩᱨᱟᱹ ᱠᱟᱹᱯᱤ ᱠᱚ, ᱛᱟᱨᱣᱟᱲᱤ ᱠᱚ, ᱦᱟᱱᱟ ᱥᱟᱨ ᱠᱚᱠᱚ ᱩᱰᱩᱠ ᱠᱮᱫ ᱛᱮ ᱟᱜ ᱠᱚ ᱯᱩᱨᱟᱹ ᱠᱚ ᱛᱩᱧᱟᱜ ᱠᱚᱣᱟ ᱯᱩᱞᱤᱥ ᱠᱚ᱾ ᱯᱩᱞᱤᱥ ᱠᱚᱠᱚ ᱛᱩᱧᱟᱜ ᱠᱚᱣᱟ᱾ ᱟᱫᱚ ᱚᱱᱟ ᱢᱤᱫᱴᱟᱝ ᱠᱨᱟᱭᱤᱢ ᱥᱮᱱ ᱛᱮ ᱪᱟᱞᱟᱣᱮᱱᱟ, ᱢᱤᱫᱴᱟᱝ ᱛᱩᱧ, ᱢᱟᱱᱮ ᱟᱴᱮᱢᱯᱴ ᱴᱩ ᱢᱟᱨᱰᱟᱨ ᱠᱮᱥ᱾ ᱛᱟᱹᱦᱩ ᱢᱟᱨᱟᱝ ᱮᱱᱟ ᱠᱮᱥ᱾ ᱤᱱᱟᱹ ᱯᱚᱨᱮ ᱞᱟᱥᱴ ᱨᱮ ᱱᱩᱠᱩ ᱠᱚ ᱛᱚᱞ ᱠᱮᱫ ᱠᱚᱣᱟ, ᱛᱚᱞ ᱠᱟᱛᱮ ᱡᱚᱵᱚᱨᱫᱚᱥᱛ ᱠᱚ ᱥᱟᱭᱤᱱ ᱦᱚᱪᱚ ᱠᱮᱫ ᱠᱚᱣᱟ, ᱥᱮᱴᱮᱞᱢᱮᱱᱴ ᱦᱚᱪᱚ ᱠᱮᱫ ᱠᱚᱣᱟ ᱠᱚ, ᱴᱤᱯᱟᱹᱣ ᱦᱚᱪᱚ ᱠᱮᱫ ᱠᱚᱣᱟ ᱠᱚ ᱚᱱᱟ ᱟᱠᱚᱣᱟᱜ ᱤᱭᱟᱹ ᱨᱮ, ᱱᱚᱣᱟ ᱡᱟᱭᱜᱟ ᱤᱫᱤ ᱠᱟᱛᱮ, ᱱᱚᱣᱟ ᱡᱟᱭᱜᱟ ᱤᱫᱤ ᱠᱟᱛᱮ ᱟᱞᱚᱯᱮ ᱠᱷᱟᱹᱯᱟᱹᱨᱤᱜᱼᱟ, ᱱᱚᱣᱟ ᱫᱚ ᱱᱩᱠᱩᱣᱟᱜ ᱡᱟᱭᱜᱟ ᱤᱭᱟᱹ, ᱵᱟᱠᱷᱟᱡ ᱫᱚ ᱟᱯᱮ ᱫᱚᱞᱮ ᱡᱮᱞ ᱯᱮᱭᱟ, ᱵᱟᱯᱮ ᱩᱰᱩᱠ ᱫᱟᱲᱮᱭᱟᱜᱼᱟ, ᱢᱟᱱᱮ ᱦᱟᱸᱰᱮ ᱜᱮᱯᱮ ᱦᱟᱲᱟᱢ ᱪᱟᱵᱟᱜᱼᱟ᱾ ᱱᱚᱜᱼᱚ ᱱᱚᱝᱠᱟ ᱢᱤᱫᱴᱮᱱ ᱫᱷᱚᱢᱚᱠ ᱪᱚᱢᱚᱠ ᱠᱟᱛᱮ ᱡᱮᱦᱳᱠ ᱠᱚ ᱴᱤᱯᱟᱹᱣ ᱦᱚᱪᱚ ᱠᱮᱫ ᱠᱚᱣᱟ, ᱢᱟᱱᱮ ᱡᱷᱚᱛᱚ ᱡᱟᱭᱜᱟ ᱚᱸᱰᱮᱱᱟᱜ ᱠᱚ ᱟᱢᱮᱴ ᱠᱮᱜᱼᱟ, ᱢᱟᱱᱮ ᱥᱚᱲᱚᱠ ᱫᱷᱟᱨᱮ ᱡᱟᱭᱜᱟ ᱡᱮᱛᱠᱤ ᱛᱟᱦᱮᱸ ᱠᱟᱱᱟ ᱡᱷᱚᱛᱚ ᱠᱚ ᱟᱢᱮᱴ ᱠᱮᱜᱼᱟ ᱡᱷᱚᱛᱚ᱾ ᱟᱞᱮ ᱫᱚ ᱩᱱ ᱡᱚᱠᱷᱟᱜ ᱫᱚ ᱡᱚᱱᱢᱚ ᱦᱚᱸ ᱵᱟᱝ ᱦᱩᱭ ᱟᱠᱟᱱᱟ᱾ ᱡᱚᱠᱷᱚᱱ ᱟᱞᱮ ᱱᱤᱛᱚᱜ ᱞᱮ ᱡᱟᱱᱟᱢᱚᱜ ᱠᱟᱱᱟ, ᱡᱟᱱᱟᱢ ᱛᱟᱭᱚᱢ ᱦᱟᱸᱜ ᱡᱚᱠᱷᱚᱱ ᱞᱮ ᱴᱷᱤᱠᱟᱹᱭᱮᱜᱼᱟ, ᱢᱟᱱᱮ ᱪᱮᱫ ᱠᱚ ᱜᱷᱚᱴᱚᱱᱟ ᱜᱷᱚᱴᱟᱣ ᱟᱠᱟᱱᱟ, ᱟᱞᱮᱭᱟᱜ ᱡᱟᱭᱜᱟ ᱠᱚ ᱩᱠᱩᱨᱤᱡ, ᱱᱩᱱᱟᱹᱜ ᱡᱟᱭᱜᱟ ᱛᱟᱦᱮᱸ ᱠᱟᱱᱟ, ᱚᱠᱟ ᱪᱟᱵᱟᱭᱮᱱᱟ? ᱛᱚ ᱡᱚᱠᱷᱚᱱ ᱞᱮ ᱱᱤᱛᱚᱜ ᱞᱮ ᱴᱷᱤᱠᱟᱹᱭᱮᱜᱼᱟ, ᱤᱱᱟᱹᱜ ᱛᱮᱫᱚ ᱟᱫᱚ ᱪᱮᱫ ᱦᱚᱸ ᱵᱟᱹᱱᱩᱜ ᱠᱟᱜᱼᱟ᱾ ᱟᱫᱚ ᱱᱚᱣᱟ ᱠᱚ ᱢᱩᱫᱽᱨᱮ ᱪᱮᱫ ᱪᱤᱠᱟᱹ ᱟᱠᱟᱱᱟ, ᱢᱤᱫᱴᱟᱝ ᱡᱟᱭᱜᱟ ᱫᱚ ᱚᱱᱟ ᱟᱹᱠᱷᱨᱤᱧ ᱵᱷᱤᱛᱤᱨ ᱨᱮᱱᱟᱜ ᱜᱮ ᱢᱤᱫᱴᱟᱝ ᱡᱟᱭᱜᱟ ᱫᱚ ᱥᱟᱨᱮᱡ ᱞᱮᱱᱟ, ᱚᱱᱟ ᱫᱚ ᱦᱩᱭᱩᱜ ᱠᱟᱱᱟ 8 ᱰᱮᱥᱤᱢᱤᱞ ᱡᱟᱭᱜᱟ᱾ 8 ᱰᱮᱥᱤᱢᱤᱞ ᱡᱟᱭᱜᱟ ᱚᱱᱟ ᱵᱷᱤᱛᱤᱨ ᱨᱮᱜᱮ ᱥᱟᱨᱮᱡ ᱞᱮᱱᱟ, ᱢᱮᱱᱠᱷᱟᱱ ᱚᱱᱟ ᱫᱚ ᱱᱤᱛᱚᱜ ᱫᱷᱟᱹᱵᱤᱡ ᱤᱧ ᱜᱚᱲᱚᱢ ᱦᱟᱲᱟᱢᱟᱜ ᱧᱩᱛᱩᱢ ᱨᱮᱜᱮ ᱢᱮᱱᱟᱜ ᱠᱟᱜᱼᱟ᱾ ᱡᱩᱫᱤ ᱤᱧ ᱜᱚᱲᱚᱢ ᱦᱟᱲᱟᱢᱟᱜ ᱧᱩᱛᱩᱢ ᱨᱮᱜᱮ ᱢᱮᱱᱟᱜ ᱠᱟᱜᱼᱟ, ᱚᱱᱮ ᱚᱱᱟ ᱡᱟᱭᱜᱟ ᱵᱟᱠᱷᱨᱟ ᱟᱞᱮ ᱡᱚᱠᱷᱚᱱ ᱞᱮ ᱢᱟᱯ ᱦᱚᱪᱚ ᱠᱮᱜᱼᱟ, ᱚᱱᱟ ᱡᱟᱭᱜᱟ ᱵᱷᱤᱲᱟᱹᱣ ᱠᱟᱛᱮ ᱡᱟᱦᱟᱸᱭᱟᱜ ᱡᱟᱭᱜᱟ ᱢᱮᱱᱟᱜᱼᱟ, ᱩᱱᱤ ᱫᱚᱭ ᱯᱮᱲᱮ ᱠᱟᱱᱟᱭ, ᱟᱨ ᱢᱤᱫᱴᱟᱝ ᱯᱮᱲᱮ ᱠᱟᱱᱟᱭ᱾ ᱩᱱᱤ ᱪᱮᱫ ᱮ ᱪᱤᱠᱟᱹ ᱠᱮᱜᱼᱟ? ᱩᱱᱤ ᱵᱟᱭ ᱟᱲᱟᱜᱟᱭ, ᱞᱟᱹᱭᱮᱜᱼᱟ, "ᱱᱚᱣᱟ ᱫᱚ ᱤᱧᱟᱹᱜ ᱡᱟᱭᱜᱟ᱾" ᱟᱡ ᱮ ᱞᱟᱹᱭᱮᱜᱼᱟ, "ᱤᱧᱟᱹᱜ ᱡᱟᱭᱜᱟ᱾" ᱟᱞᱮ ᱞᱮ ᱞᱟᱹᱭᱮᱜᱼᱟ, "ᱵᱷᱟᱹᱭ, ᱱᱚᱣᱟ ᱫᱚ ᱤᱧ ᱜᱚᱲᱚᱢ ᱦᱟᱲᱟᱢᱟᱜ ᱧᱩᱛᱩᱢ ᱛᱮ ᱢᱮᱱᱟᱜ ᱠᱟᱜᱼᱟ, ᱟᱞᱮᱭᱟᱜ ᱡᱟᱭᱜᱟ ᱠᱟᱱᱟ᱾" ᱩᱱᱤ ᱞᱟᱹᱭᱮᱜᱼᱟ, "ᱵᱟᱝᱟ, ᱟᱞᱮᱭᱟᱜ ᱡᱟᱭᱜᱟ ᱠᱟᱱᱟ, ᱟᱞᱮᱭᱟᱜ ᱯᱞᱚᱴ ᱵᱷᱮᱜᱟᱨ ᱜᱮᱭᱟ, ᱟᱡᱟᱜ ᱯᱞᱚᱴ ᱵᱷᱮᱜᱟᱨ ᱜᱮᱭᱟ᱾" ᱢᱮᱱᱠᱷᱟᱱ ᱟᱡ ᱫᱚᱭ ᱫᱟᱹᱵᱤᱭᱮᱜᱼᱟ, "ᱟᱞᱮᱭᱟᱜ ᱠᱟᱱᱟ᱾" ᱟᱫᱚ ᱟᱞᱮ ᱪᱮᱫ ᱞᱮ ᱪᱤᱠᱟᱹ ᱠᱮᱜᱼᱟ? ᱚᱸᱰᱮ ᱟᱠᱚ ᱠᱟᱭᱫᱟ ᱠᱟᱛᱮᱫ ᱚᱸᱰᱮ ᱫᱚ ᱠᱚᱝᱠᱨᱤᱴ ᱥᱚᱲᱚᱠ ᱠᱚ ᱵᱮᱱᱟᱣᱟ ᱢᱮᱱᱛᱮ, ᱨᱟᱛᱟᱨᱟᱛᱤ ᱵᱷᱤᱛᱤᱨ ᱨᱮ ᱢᱤᱫᱴᱟᱝ ᱵᱳᱨᱰ ᱠᱚᱠᱚ ᱢᱟᱨᱟᱣ ᱠᱮᱫ ᱛᱮ ᱠᱚᱝᱠᱨᱤᱴ ᱥᱚᱲᱚᱠ ᱠᱚ ᱵᱮᱱᱟᱣᱟ ᱢᱮᱱᱛᱮ᱾ ᱢᱩᱪᱟᱹᱫ ᱨᱮ ᱟᱞᱮ ᱪᱮᱫ ᱞᱮ ᱪᱤᱠᱟᱹ ᱠᱮᱜᱼᱟ? ᱟᱞᱮ ᱚᱲᱟᱜ ᱦᱚᱲ ᱪᱟᱞᱟᱣ ᱠᱟᱛᱮ ᱚᱱᱟ ᱫᱚᱞᱮ ᱮᱴᱮᱫ ᱜᱚᱫ ᱠᱟᱜᱼᱟ ᱯᱩᱨᱟᱹ ᱵᱟᱨ ᱯᱟᱥᱴᱟ ᱛᱮ, ᱦᱚᱨ ᱯᱩᱨᱟᱹ ᱞᱮ ᱵᱚᱱᱫ ᱩᱛᱟᱹᱨ ᱠᱮᱜᱼᱟ᱾ ᱚᱱᱟ ᱫᱚ ᱦᱚᱨ ᱫᱚ ᱵᱟᱝ ᱠᱟᱱᱟ, ᱚᱱᱟ ᱫᱚ ᱟᱞᱮᱭᱟᱜ ᱡᱟᱭᱜᱟ ᱠᱟᱱᱟ᱾ ᱢᱮᱱᱠᱷᱟᱱ ᱚᱱᱠᱟ ᱢᱟ ᱡᱟᱭᱜᱟ ᱯᱷᱟᱸᱠᱟ ᱛᱟᱦᱮᱱ ᱠᱷᱟᱱ ᱢᱟᱢ ᱛᱟᱲᱟᱢ ᱜᱮᱭᱟ ᱥᱮ, ᱚᱱᱟ ᱦᱚᱨ ᱪᱮᱛᱟᱱ ᱛᱮᱢᱟᱢ ᱛᱟᱲᱟᱢ ᱵᱟᱲᱟᱭ ᱜᱮᱭᱟ᱾ ᱟᱫᱚ ᱛᱟᱲᱟᱢ ᱜᱮᱭᱟᱢ ᱚᱨᱛᱷᱚ ᱫᱚ ᱪᱮᱫ, ᱚᱸᱰᱮ ᱫᱚ ᱦᱚᱨᱮᱢ ᱵᱮᱱᱟᱣᱟ, ᱠᱚᱝᱠᱨᱤᱴ ᱥᱚᱲᱚᱠᱮᱢ ᱵᱮᱱᱟᱣᱟ? ᱚᱱᱟ ᱢᱟ ᱵᱟᱝᱟ ᱥᱮ᱾ ᱟᱫᱚ ᱛᱟᱲᱟᱢ ᱵᱟᱲᱟᱭᱮᱫ ᱛᱟᱦᱮᱸᱫ ᱟᱠᱚ, ᱴᱷᱤᱠ ᱜᱮᱭᱟ, ᱢᱮᱱᱠᱷᱟᱱ ᱱᱩᱠᱩ ᱡᱚᱠᱷᱚᱱ ᱠᱚᱝᱠᱨᱤᱴ ᱥᱚᱲᱚᱠ ᱵᱟᱠᱷᱨᱟ ᱠᱚ ᱡᱳᱡᱚᱱᱟ ᱠᱚ ᱪᱟᱹᱞᱩ ᱠᱮᱫᱼᱟ, ᱠᱚᱝᱠᱨᱤᱴ ᱥᱚᱲᱚᱠ ᱦᱩᱭ ᱞᱮᱱᱠᱷᱟᱱ ᱦᱟᱱᱮ ᱡᱮ ᱡᱟᱭᱜᱟ ᱢᱮᱱᱟᱜ ᱫᱚ ᱟᱠᱚ ᱡᱟᱦᱟᱸ ᱠᱚ ᱚᱲᱟᱜ ᱠᱟᱱ ᱫᱚ, ᱚᱱᱟ ᱠᱚᱫᱚ ᱡᱷᱚᱛᱚ ᱢᱟᱱᱮ ᱪᱮᱫ, ᱯᱷᱚᱨᱮᱥᱴ ᱞᱮᱱᱰ ᱪᱮᱛᱟᱱ ᱨᱮᱠᱚ ᱚᱲᱟᱜ ᱠᱟᱣᱱᱟ᱾ ᱟᱫᱚ ᱱᱚᱛᱮ ᱛᱮ ᱡᱩᱫᱤ ᱥᱚᱲᱚᱠᱚᱜᱼᱟ, ᱟᱫᱚ ᱟᱠᱚ ᱯᱷᱚᱨᱮᱥᱴ ᱞᱮᱱᱰ ᱪᱮᱛᱟᱱ ᱨᱮ ᱩᱱᱠᱩ ᱯᱟᱨᱢᱟᱱᱮᱱᱴ ᱠᱚ ᱛᱟᱦᱮᱱᱟ᱾ ᱚᱱᱟ ᱠᱷᱟᱹᱛᱤᱨ ᱱᱚᱝᱠᱟ ᱛᱮᱠᱚ ᱥᱚᱲᱚᱠᱮᱫ ᱛᱟᱦᱮᱸᱫ᱾ ᱟᱞᱮ ᱪᱮᱫ ᱞᱮ ᱪᱤᱠᱟᱹ ᱠᱮᱫᱼᱟ? ᱮᱴᱮᱫ ᱠᱮᱫᱼᱟ ᱞᱮ᱾ ᱱᱤᱛᱚᱜ ᱚᱱᱟ ᱤᱫᱤ ᱠᱟᱛᱮ ᱠᱮᱥ ᱠᱟᱥ ᱪᱟᱹᱞᱩ ᱟᱠᱟᱱᱟ, ᱟᱨᱦᱚᱸ ᱟᱞᱮ ᱠᱚ ᱠᱮᱥ ᱠᱟᱣᱟᱫ ᱞᱮᱭᱟ᱾ ᱟᱞᱮ ᱡᱩᱫᱤ ᱠᱚ ᱠᱮᱥ ᱠᱟᱣᱟᱫ ᱞᱮᱭᱟ, ᱱᱤᱛᱚᱜ ᱦᱟᱸᱜ ᱛᱮᱦᱮᱧᱚᱜ ᱜᱮ ᱦᱟᱸᱜ ᱢᱤᱢᱟᱝᱥᱟ ᱢᱮᱱᱟᱜ ᱠᱟᱜᱼᱟ, ᱯᱩᱞᱤᱥ ᱥᱴᱮᱥᱚᱱ ᱨᱮᱠᱚ ᱦᱚᱦᱚ ᱠᱟᱣᱟᱫ ᱞᱮᱭᱟ᱾ ᱢᱟᱱᱮ ᱱᱤᱛᱚᱜ ᱫᱚ ᱵᱷᱟᱹᱭ ᱥᱚᱪᱮᱛᱚᱱ ᱱᱟᱜᱚᱨᱤᱠ ᱠᱚ, ᱟᱨ ᱡᱟᱦᱟᱸ ᱠᱚᱨᱮ ᱦᱩᱭᱩᱜ ᱠᱟᱱᱟ ᱧᱮᱞ ᱛᱟᱵᱚᱱ ᱯᱮ, ᱚᱱᱠᱟ ᱦᱩᱭᱩᱜ ᱠᱟᱱ ᱠᱷᱟᱱ ᱱᱚᱣᱟ ᱵᱷᱤᱰᱤᱭᱳ ᱢᱟᱫᱽᱫᱷᱚᱢ ᱛᱤᱧ ᱵᱟᱲᱟᱭ ᱦᱚᱪᱚᱭᱮᱫ ᱯᱮ ᱛᱟᱵᱚᱱᱟ ᱟᱞᱮ ᱪᱮᱫ ᱞᱮ ᱪᱤᱠᱟᱹᱭᱟ, ᱟᱞᱮᱭᱟᱜ ᱯᱞᱟᱱ ᱦᱩᱭᱩᱜ ᱠᱟᱱᱟ᱾ ᱱᱚᱸᱰᱮ ᱫᱚ ᱵᱷᱟᱹᱭ ᱥᱮᱴᱮᱞᱢᱮᱱᱴ ᱫᱚ ᱵᱟᱹᱱᱩᱜ ᱠᱟᱜᱼᱟ᱾ ᱱᱚᱸᱰᱮ ᱫᱚ ᱠᱳᱨᱴ ᱨᱮ ᱵᱤᱪᱟᱹᱨ ᱦᱩᱭᱩᱜᱼᱟ, ᱰᱚᱠᱩᱢᱮᱱᱴ ᱚᱠᱚᱭᱟᱜ ᱠᱟᱱᱟ ᱩᱱᱤ ᱡᱤᱛᱠᱟᱹᱨᱚᱜᱼᱟ᱾ ᱟᱞᱮᱭᱟᱜ ᱰᱚᱠᱩᱢᱮᱱᱴ ᱢᱮᱱᱟᱜᱼᱟ, ᱟᱞᱮᱭᱟᱜ ᱡᱟᱭᱜᱟ ᱠᱟᱱᱟ ᱚᱱᱟ, ᱟᱞᱮ ᱵᱚᱛᱚᱨ ᱨᱮᱱᱟᱜ ᱵᱟᱹᱱᱩᱜᱼᱟ᱾ ᱚᱠᱟ ᱨᱮᱯᱮ ᱤᱫᱤᱭᱮᱫ ᱞᱮᱭᱟ, ᱪᱚᱞᱚ ᱤᱫᱤ ᱞᱮᱯᱮ᱾ ᱱᱚᱸᱰᱮ ᱫᱚ ᱥᱮᱴᱮᱞᱢᱮᱱᱴ ᱡᱮ ᱦᱚᱸ ᱢᱤᱢᱟᱝᱥᱟ ᱦᱩᱭᱩᱜᱼᱟ, ᱱᱚᱣᱟ ᱫᱚ ᱩᱱᱠᱩᱣᱟᱜ ᱤᱭᱟᱹ ᱫᱷᱚᱢᱠᱟ ᱪᱚᱢᱠᱟ ᱠᱟᱛᱮ ᱪᱮᱫ ᱦᱚᱸ ᱵᱟᱝᱟ᱾ ᱱᱤᱛ ᱫᱚ ᱵᱷᱟᱹᱭ ᱡᱷᱚᱛᱚ ᱵᱚᱱ ᱥᱤᱠᱠᱷᱤᱛ ᱮᱱᱟ, ᱱᱤᱛ ᱫᱚ ᱵᱚᱛᱚᱨ ᱠᱟᱛᱮ ᱫᱚ ᱪᱮᱫ ᱦᱚᱸ ᱵᱟᱭ ᱦᱩᱭᱩᱜᱼᱟ᱾ ᱟᱨ ᱡᱩᱫᱤ ᱚᱱᱠᱟ ᱡᱟᱦᱟᱸ ᱠᱚᱨᱮ ᱚᱱᱠᱟ ᱡᱟᱭᱜᱟ ᱤᱫᱤ ᱠᱟᱛᱮ ᱚᱱᱠᱟ ᱦᱩᱭᱩᱜ ᱠᱟᱱᱟ, ᱟᱞᱚᱯᱮ ᱵᱚᱛᱚᱨᱚᱜ ᱛᱟᱵᱚᱱᱟ᱾ ᱵᱚᱛᱚᱨ ᱠᱟᱛᱮ ᱫᱚ ᱪᱮᱫ ᱦᱚᱸ ᱵᱟᱭ ᱦᱩᱭᱩᱜᱼᱟ᱾ ᱞᱟᱹᱲᱦᱟᱹᱭ ᱦᱩᱭᱩᱜᱼᱟ, ᱡᱳᱨᱫᱟᱨ ᱞᱟᱹᱲᱦᱟᱹᱭ ᱦᱩᱭᱩᱜᱼᱟ, ᱠᱳᱨᱴ ᱠᱚᱪᱟᱹᱨᱤ ᱦᱩᱭᱩᱜᱼᱟ, ᱪᱮᱫ ᱦᱚᱸ ᱴᱮᱱᱥᱚᱱ ᱵᱟᱹᱱᱩᱜ ᱠᱟᱜᱼᱟ᱾ ᱟᱨ ᱱᱤᱛ ᱫᱚ ᱪᱮᱫ ᱵᱟᱵᱚᱱ ᱧᱮᱞ ᱠᱟᱜᱼᱟ? ᱦᱟᱭ ᱠᱳᱨᱴ ᱵᱟᱵᱚᱱ ᱧᱮᱞ ᱠᱟᱜᱼᱟ ᱥᱮ ᱥᱩᱯᱨᱤᱢ ᱠᱳᱨᱴ ᱵᱟᱵᱚᱱ ᱧᱮᱞ ᱠᱟᱜᱼᱟ ᱥᱮ ᱟᱵᱚ ᱚᱲᱟᱜ ᱥᱩᱨ ᱨᱮᱱᱟᱜ ᱡᱟᱦᱟᱸ ᱵᱞᱚᱠ ᱠᱚᱨᱮ ᱦᱚᱸ ᱢᱤᱢᱤᱫᱴᱟᱝ ᱠᱳᱨᱴ ᱢᱮᱱᱟᱜ ᱠᱟᱜᱼᱟ, ᱵᱟ ᱰᱤᱥᱴ ᱠᱚᱨᱮ ᱦᱚᱸ ᱢᱤᱢᱤᱫᱴᱟᱝ ᱠᱳᱨᱴ ᱢᱮᱱᱟᱜᱼᱟ, ᱱᱚᱣᱟ ᱠᱚ ᱵᱟᱵᱚᱱ ᱧᱮᱞ ᱠᱟᱜᱼᱟ? ᱰᱤᱥᱴᱨᱤᱠ ᱠᱳᱨᱴ ᱡᱷᱚᱛᱚ ᱜᱮᱵᱚᱱ ᱧᱮᱞ ᱠᱟᱜᱼᱟ᱾ ᱱᱤᱛᱚᱜ ᱫᱚ ᱜᱚᱴᱟ ᱜᱮᱵᱚᱱ ᱪᱟᱞᱟᱣ ᱫᱟᱲᱮᱭᱟᱜᱼᱟ, ᱜᱟᱹᱰᱤ ᱢᱚᱴᱚᱨ ᱦᱚᱸ ᱢᱮᱱᱟᱜᱼᱟ᱾ ᱩᱱ ᱡᱚᱠᱷᱟᱜ ᱫᱚ ᱢᱤᱫᱴᱟᱝ ᱰᱮᱴ ᱮ ᱞᱟᱹᱭᱟᱫ ᱢᱮᱭᱟᱭ, ᱥᱟᱺᱜᱤᱧ ᱫᱷᱚᱨᱮ ᱡᱮ ᱵᱟᱹᱨᱯᱟᱫᱟ ᱥᱮᱫ ᱠᱷᱚᱡ, ᱟᱞᱮ ᱵᱟᱹᱨᱯᱟᱫᱟ ᱦᱩᱭᱩᱜ ᱠᱟᱱᱟ ᱱᱚᱸᱰᱮ ᱠᱷᱚᱡ 40-45 ᱠᱤᱞᱳᱢᱤᱴᱟᱨ, ᱚᱸᱰᱮ ᱫᱷᱟᱹᱵᱤᱡ ᱡᱩᱫᱤ ᱟᱞᱮ ᱜᱚᱲᱚᱢ ᱦᱟᱲᱟᱢ ᱛᱟᱠᱚ ᱠᱚ ᱠᱷᱚᱵᱚᱨᱟᱫ ᱠᱚᱣᱟ, ᱚᱸᱰᱮ ᱫᱟᱠᱷᱚᱞ ᱵᱟᱠᱷᱨᱟ, ᱥᱮᱴᱮᱨᱚᱜ ᱵᱟᱠᱷᱨᱟ, ᱚᱸᱰᱮ ᱵᱟᱠᱚ ᱥᱮᱴᱮᱨ ᱫᱟᱲᱮᱭᱟᱜᱼᱟ᱾ ᱩᱱ ᱡᱚᱠᱷᱟᱜ ᱫᱚ ᱪᱮᱫ ᱛᱮᱢ ᱪᱟᱞᱟᱜᱼᱟ? ᱴᱟᱠᱟ ᱯᱩᱭᱥᱟᱹ ᱵᱟᱹᱱᱩᱜᱼᱟ, ᱪᱤᱠᱟᱹᱛᱮᱢ ᱥᱮᱴᱮᱨᱚᱜᱼᱟ? ᱟᱫᱚ ᱚᱸᱰᱮ ᱵᱟᱢ ᱪᱟᱞᱟᱣ ᱞᱮᱱᱠᱷᱟᱱ ᱟᱫᱚ ᱟᱢ ᱮᱜᱽᱱᱮᱥᱴ ᱛᱮᱜᱮ ᱟᱫᱚ ᱚᱱᱟ ᱫᱚ ᱚᱸᱰᱮ ᱠᱚ ᱵᱤᱪᱟᱹᱨ ᱠᱚ ᱯᱟᱥᱟ ᱡᱮ ᱱᱩᱭ ᱦᱚᱲ ᱫᱚ ᱵᱟᱭ ᱦᱤᱡᱩᱜ ᱠᱟᱱᱟ, ᱢᱟᱱᱮ ᱱᱩᱭᱟᱜ ᱜᱮ ᱵᱷᱩᱞ ᱢᱮᱱᱟᱜᱼᱟ, ᱱᱚᱜᱼᱚ ᱱᱚᱝᱠᱟ᱾ ᱢᱮᱱᱠᱷᱟᱱ ᱱᱤᱛ ᱫᱚ ᱚᱱᱠᱟ ᱫᱚ ᱵᱟᱝᱟ᱾ ᱛᱚ ᱚᱱᱟ ᱡᱟᱭᱜᱟ ᱵᱟᱠᱷᱨᱟ ᱱᱤᱛᱚᱜ ᱟᱹᱰᱤ ᱡᱳᱨᱥᱳᱨ ᱛᱟᱯᱟᱢ ᱪᱟᱹᱞᱩ ᱟᱠᱟᱱᱟ ᱟᱞᱮ ᱴᱚᱞᱟ ᱨᱮ, ᱡᱟᱦᱟᱸ ᱟᱞᱮ ᱚᱲᱟᱜ ᱠᱷᱚᱱ ᱞᱮ ᱚᱰᱚᱠᱚᱜ ᱠᱟᱱ ᱛᱟᱦᱮᱸᱫᱼᱟ, ᱡᱟᱦᱟᱸ ᱟᱞᱮᱭᱟᱜ ᱢᱮᱱ ᱨᱳᱰ ᱛᱟᱦᱮᱸ ᱠᱟᱱᱟ᱾ ᱮᱠᱪᱩᱭᱮᱞᱤ ᱚᱱᱟ ᱢᱮᱱ ᱨᱳᱰ ᱫᱚ ᱟᱞᱮᱭᱟᱜ ᱡᱟᱭᱜᱟ ᱪᱮᱛᱟᱱ ᱨᱮ, ᱢᱮᱱ ᱢᱟᱱᱮ ᱫᱚ ᱚᱱᱟ ᱯᱤᱪᱚ ᱠᱟᱜᱼᱟ ᱠᱚ ᱚᱠᱟ, ᱚᱱᱟ ᱫᱚ ᱵᱟᱝᱟ, ᱱᱚᱣᱟ ᱜᱚᱲᱤ ᱨᱟᱥᱛᱟ, ᱟᱞᱮ ᱟᱹᱛᱩ ᱴᱚᱞᱟ ᱵᱷᱤᱛᱤᱨ ᱛᱮ ᱢᱤᱫᱴᱟᱝ ᱨᱟᱥᱛᱟ ᱛᱟᱦᱮᱸ ᱠᱟᱱᱟ, ᱚᱱᱟ ᱫᱚ ᱟᱞᱮ ᱚᱲᱟᱜ ᱦᱚᱲᱟᱜ ᱡᱟᱭᱜᱟ ᱠᱟᱱᱟ, ᱤᱧ ᱜᱚᱲᱚᱢ ᱦᱟᱲᱟᱢᱟᱜ ᱡᱟᱭᱜᱟ ᱠᱟᱱᱟ᱾ ᱚᱱᱠᱟ ᱫᱚ ᱚᱱᱟ ᱫᱚ ᱛᱟᱲᱟᱢ ᱵᱟᱲᱟ ᱵᱟᱠᱷᱨᱟ ᱟᱲᱟᱜ ᱦᱩᱭ ᱞᱮᱱᱟ, ᱡᱮ ᱛᱟᱲᱟᱢ ᱵᱟᱲᱟᱭᱮᱫ ᱛᱟᱦᱮᱸ ᱠᱚ᱾ ᱟᱫᱚ ᱚᱱᱟ ᱡᱟᱭᱜᱟ ᱫᱚ ᱛᱟᱲᱟᱢ ᱛᱟᱲᱟᱢ ᱛᱮᱜᱮ ᱚᱱᱟ ᱫᱚ ᱠᱚᱝᱠᱨᱤᱴ ᱵᱟᱠᱷᱨᱟ ᱠᱚ ᱯᱷᱟᱭᱱᱟᱞ ᱠᱮᱫ ᱛᱮ ᱱᱤᱛᱚᱜ ᱫᱚ ᱯᱩᱨᱟᱹ ᱠᱚ ᱠᱚᱝᱠᱨᱤᱴ ᱩᱛᱟᱹᱨᱟ ᱢᱮᱱᱛᱮ ᱩᱱᱠᱩ ᱠᱚᱱᱴᱨᱟᱠᱴᱚᱨ ᱠᱚᱞᱮ ᱨᱚᱦᱮᱫ ᱠᱮᱫ ᱠᱚᱣᱟ, ᱫᱟᱹᱲ ᱪᱟᱵᱟ ᱠᱮᱫᱼᱟ ᱠᱚ᱾ ᱚᱸᱰᱮ ᱰᱚᱠᱩᱢᱮᱱᱴ ᱞᱮ ᱥᱳ ᱠᱮᱫᱼᱟ, ᱱᱚᱜᱼᱚᱭ ᱱᱚᱣᱟ ᱠᱟᱱᱟ ᱰᱚᱠᱩᱢᱮᱱᱴ, ᱱᱚᱰᱮ ᱢᱟᱱᱮ ᱵᱟᱯᱮ ᱥᱚᱲᱚᱠ ᱫᱟᱲᱮᱭᱟᱜᱼᱟ᱾ ᱚᱱᱠᱟ ᱠᱟᱛᱮ ᱡᱮᱦᱳ ᱩᱱᱠᱩ ᱠᱚ ᱩᱴᱷᱟᱹᱭᱮᱱᱟ᱾ ᱡᱮᱦᱳ ᱢᱚᱴᱟᱢᱩᱴᱤ ᱚᱱᱟ ᱡᱟᱭᱜᱟ ᱱᱤᱛᱚᱜ ᱞᱮ ᱮᱴᱮᱫ ᱠᱟᱜᱼᱟ᱾ ᱱᱤᱛᱚᱜ ᱦᱟᱸᱜ ᱠᱮᱥ ᱠᱟᱥ ᱪᱟᱹᱞᱩᱜᱼᱟ, ᱱᱤᱛ ᱪᱟᱹᱞᱩ ᱟᱠᱟᱱᱟ᱾ ᱱᱤᱛᱚᱜ ᱪᱮᱫ ᱥᱮᱫ ᱪᱟᱞᱟᱜ ᱠᱟᱱᱟ ᱚᱱᱟ ᱠᱚᱨᱮᱱᱟᱜ ᱚᱯᱰᱮᱴ ᱤᱧ ᱵᱟᱲᱟᱭ ᱦᱚᱪᱚ ᱯᱮ ᱛᱟᱵᱚᱱᱟ, ᱪᱮᱫ ᱠᱚᱠᱚ ᱯᱷᱟᱭᱥᱟᱞᱟᱭᱮᱫᱼᱟ ᱪᱮᱫ ᱵᱟᱝ᱾ ᱛᱮᱦᱮᱧ ᱦᱟᱸᱜ ᱛᱷᱟᱱᱟ ᱥᱮᱫ ᱪᱟᱞᱟᱣ ᱦᱩᱭᱩᱜ ᱠᱟᱱᱟ᱾ ᱟᱨ ᱚᱱᱠᱟ ᱜᱮ ᱤᱧ ᱜᱚᱲᱚᱢ ᱦᱟᱲᱟᱢᱟᱜ ᱵᱟᱫ ᱵᱟᱹᱠᱤ ᱛᱤᱱᱟᱹᱜ ᱜᱟᱱ ᱛᱟᱨ ᱟᱞᱮ ᱟᱹᱛᱩ ᱨᱮ ᱢᱮᱱᱟᱜ ᱠᱟᱜ ᱜᱮᱭᱟ, ᱚᱱᱠᱟ ᱛᱚᱯᱟ ᱧᱚᱜ ᱟᱠᱟᱱᱟ ᱚᱱᱟ ᱡᱟᱭᱜᱟ ᱠᱚ, ᱚᱱᱟ ᱡᱟᱭᱜᱟ ᱠᱚ ᱪᱮᱛᱟᱱ ᱨᱮ ᱠᱤᱪᱷᱩ ᱜᱟᱱ ᱯᱮᱲᱟᱭ ᱚᱱᱠᱟ ᱜᱮᱠᱚ ᱚᱲᱟᱜ ᱵᱟᱲᱟ ᱠᱟᱜᱼᱟ᱾ ᱱᱤᱛᱟᱜ ᱚᱱᱟ ᱠᱚᱨᱮᱱᱟᱜ ᱡᱷᱚᱛᱚ ᱯᱤᱴᱤᱥᱚᱱ ᱦᱟᱸᱜ ᱞᱮ ᱮᱢᱟ, ᱡᱷᱚᱛᱚ ᱯᱤᱴᱤᱥᱚᱱ ᱚᱱᱟ ᱛᱚᱦᱥᱤᱞᱫᱟᱨ ᱠᱚᱨᱮ ᱴᱷᱮᱡ ᱦᱟᱸᱜ ᱞᱮ ᱮᱢᱟ ᱰᱤᱢᱟᱨᱠᱮᱥᱚᱱ ᱵᱟᱠᱷᱨᱟ᱾ ᱡᱷᱚᱛᱚ ᱞᱮ ᱰᱤᱢᱟᱨᱠᱮᱥᱚᱱᱟ᱾ ᱟᱨ ᱡᱟᱦᱟᱸ ᱛᱤᱱᱟᱹᱜ ᱜᱮ ᱦᱟᱸᱜ ᱱᱚᱣᱟ ᱢᱟᱱᱮ ᱟᱵᱚᱫᱽᱫᱷᱚ ᱠᱟᱜᱼᱟ ᱠᱚ, ᱡᱟᱦᱟᱸ ᱛᱤᱱᱟᱹᱜ ᱚᱱᱟ ᱪᱮᱛᱟᱱ ᱨᱮᱠᱚ ᱡᱚᱵᱚᱨ ᱫᱚᱠᱷᱚᱞ ᱠᱟᱜᱼᱟ, ᱡᱷᱚᱛᱚ ᱞᱮ ᱚᱰᱚᱠ ᱪᱟᱵᱟ ᱠᱚᱣᱟ᱾ ᱟᱨ ᱱᱤᱛᱚᱜ ᱡᱩᱫᱤ ᱵᱟᱵᱚᱱ ᱪᱤᱠᱟᱹᱭᱟ, ᱟᱨᱦᱚᱸ ᱛᱤᱱᱟᱹᱜ ᱫᱤᱱ ᱟᱨ ᱛᱤᱥᱮᱢ ᱪᱤᱠᱟᱹᱭᱟ? ᱟᱵᱚ ᱱᱤᱛ ᱫᱚᱵᱚᱱ ᱮᱡᱩᱠᱮᱴᱮᱰ ᱮᱱᱟ, ᱱᱤᱛ ᱫᱚᱵᱚᱱ ᱴᱷᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱱᱤᱛᱚᱜ ᱪᱤᱠᱟᱹ ᱫᱚᱨᱠᱟᱨ, ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱱᱤᱱᱟᱹᱜ ᱤᱧ ᱞᱟᱹᱭ ᱥᱚᱫᱚᱨᱟ᱾ ᱡᱩᱫᱤ ᱡᱟᱦᱟᱸ ᱮᱨᱤᱭᱟ ᱠᱚᱨᱮ ᱚᱱᱠᱟ ᱜᱮ ᱡᱩᱫᱤ ᱚᱱᱠᱟ ᱜᱮ ᱡᱟᱭᱜᱟ ᱪᱮᱛᱟᱱ ᱠᱚᱨᱮ ᱡᱩᱫᱤ ᱡᱟᱦᱟᱱᱟᱜ ᱜᱚᱱᱰᱚᱜᱳᱞ ᱠᱚ ᱪᱟᱹᱞᱩᱜ ᱠᱟᱱᱟ, ᱰᱚᱠᱩᱢᱮᱱᱴ ᱯᱷᱚᱠᱩᱢᱮᱱᱴ ᱦᱮᱱᱟᱜ ᱠᱟᱜᱼᱟ, ᱟᱨ ᱡᱩᱫᱤ ᱚᱱᱠᱟ ᱠᱚ ᱡᱚᱵᱚᱨ ᱫᱚᱠᱷᱚᱞ ᱠᱟᱜᱼᱟ, ᱛᱚᱵᱮ ᱪᱮᱥᱴᱟᱭ ᱛᱟᱵᱚᱱ ᱯᱮ ᱩᱱᱠᱩ ᱡᱚᱵᱚᱨ ᱫᱚᱠᱷᱚᱞᱠᱟᱨᱤ ᱞᱟᱜᱟ ᱵᱟᱠᱷᱨᱟ᱾ ᱪᱮᱫᱟᱜ ᱥᱮ ᱱᱩᱠᱩ ᱫᱚᱠᱚ ᱱᱚᱝᱠᱟᱱᱟ, ᱪᱷᱟᱹᱛᱤᱠ ᱫᱚ ᱯᱩᱭᱞᱩᱭ ᱦᱤᱡᱩᱜ ᱟᱭ, ᱞᱟᱹᱭᱟᱭ, "ᱱᱟᱥᱮᱱᱟᱜ ᱫᱩᱲᱩᱵ ᱦᱚᱪᱚᱧ ᱢᱮ", ᱱᱟᱥᱮᱱᱟᱜ ᱫᱩᱲᱩᱵ ᱡᱟᱭᱜᱟᱢ ᱮᱢᱟ ᱫᱮ ᱠᱷᱟᱱ ᱚᱸᱰᱮ ᱠᱟᱹᱴᱤᱡ ᱛᱟᱞᱟᱝ ᱮ ᱛᱤᱧᱡᱩ ᱧᱚᱜᱟᱭ᱾ ᱦᱮᱸ, ᱱᱟᱥᱮᱱᱟᱜ ᱡᱟᱸᱜᱟ ᱛᱮ ᱤᱧ ᱛᱤᱧᱡᱩ ᱠᱟᱜᱼᱟ᱾ ᱱᱟᱥᱮᱱᱟᱜ ᱮ ᱛᱤᱧᱡᱩ ᱧᱚᱜ ᱠᱮᱫ ᱯᱚᱨᱮ, ᱟᱫᱚ ᱤᱱᱟᱹ ᱯᱚᱨᱮ ᱫᱚᱭ ᱜᱷᱚᱞᱴᱟᱜᱼᱟᱭ, ᱜᱤᱛᱤᱡ ᱟᱭ᱾ ᱢᱤᱫ ᱫᱷᱟᱣ ᱮ ᱜᱤᱛᱤᱡ ᱮᱱ ᱯᱚᱨᱮ ᱵᱟᱢ ᱨᱟᱠᱟᱵ ᱫᱟᱲᱮᱭᱟᱭᱟ, ᱩᱱ ᱡᱚᱠᱷᱟᱜ ᱫᱚᱭ ᱞᱟᱹᱭᱟ, "ᱱᱚᱣᱟ ᱫᱚ ᱤᱧᱟᱹᱜ ᱡᱟᱭᱜᱟ ᱠᱟᱱᱟ᱾" ᱱᱚᱜᱼᱚ ᱱᱚᱝᱠᱟ ᱜᱷᱚᱴᱚᱱᱟ ᱜᱷᱚᱴᱟᱣ ᱟᱠᱟᱱᱟ ᱟᱞᱮ ᱥᱟᱞᱟᱜ᱾ ᱛᱚ ᱴᱷᱤᱠ ᱜᱮᱭᱟ, ᱛᱮᱦᱮᱧᱟᱜ ᱦᱟᱸᱜ ᱵᱤᱪᱟᱹᱨ ᱴᱤᱪᱟᱹᱨ ᱪᱮᱫ ᱠᱚ ᱦᱩᱭᱩᱜ ᱠᱟᱱᱟ, ᱡᱚᱛᱚ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱛᱮᱦᱮᱧᱟᱜ ᱯᱩᱞᱤᱥ ᱥᱴᱮᱥᱚᱱ ᱪᱟᱞᱟᱣ ᱦᱩᱭ ᱞᱮᱱ ᱜᱮ, ᱟᱨ ᱱᱚᱜᱼᱚ ᱱᱚᱝᱠᱟ ᱤᱥᱩ ᱪᱟᱹᱞᱩ ᱟᱠᱟᱱᱟ᱾ ᱟᱨ ᱪᱮᱫ ᱪᱤᱠᱟᱹᱜ ᱠᱟᱱᱟ ᱵᱚᱱ ᱧᱮᱞᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱤᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾